ᱜᱟᱛᱮ ᱠᱚ, ᱱᱚᱜᱼᱚᱭ ᱱᱤᱡ ᱱᱚᱣᱟ ᱫᱚ ᱵᱚᱲ ᱠᱟᱱᱟ, ᱦᱳᱭ ᱪᱮ, ᱵᱚᱲᱤᱧ ᱯᱮᱴᱮᱨ ᱟᱠᱟᱫᱼᱟ ᱟᱨ ᱱᱚᱣᱟ ᱵᱚᱲ ᱛᱮᱜᱮ ᱱᱟᱦᱟᱜ ᱵᱷᱤᱱᱰᱤᱧ ᱵᱮᱱᱟᱣᱮᱫᱼᱟ᱾ ᱛᱚ ᱚᱱᱟ ᱵᱷᱤᱱᱰᱤ ᱨᱮ ᱪᱮᱫ ᱱᱟᱦᱟᱜ ᱤᱧ ᱫᱚᱦᱚᱭᱟ, ᱚᱱᱟ ᱱᱟᱦᱟᱜ ᱵᱚᱱ ᱧᱮᱞᱟ, ᱦᱳᱭ ᱪᱮ᱾ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱞᱚᱯᱮ ᱥᱠᱤᱯᱟ, ᱮᱱᱠᱷᱟᱱ ᱫᱚᱯᱮ ᱵᱟᱰᱟᱭ ᱫᱟᱲᱮᱭᱟᱜᱼᱟ ᱱᱟᱦᱟᱜ ᱱᱚᱣᱟ ᱵᱷᱤᱱᱰᱤ ᱨᱮ ᱪᱮᱫ ᱤᱧ ᱫᱚᱦᱚᱭᱟ᱾ ᱪᱚᱞᱚ ᱛᱚᱵᱮ ᱱᱤᱛᱚᱜ ᱫᱚ ᱵᱷᱤᱱᱰᱤ ᱵᱮᱱᱟᱣ ᱞᱟᱹᱜᱤᱧ᱾ ᱫᱚ ᱪᱤᱠᱟᱹᱧ ᱥᱟᱵ ᱛᱤᱧ ᱡᱤᱣᱤ ᱫᱚ, ᱪᱤᱠᱟᱹᱧ ᱛᱚᱞ ᱛᱤᱧ, ᱱᱟᱥᱮ ᱧᱮᱯᱮᱞ ᱛᱮᱜᱮ ᱤᱧ ᱢᱟ ᱥᱩᱨᱩ ᱥᱟᱱᱟᱧᱟ᱾ ᱱᱟᱥᱮ ᱨᱚᱯᱚᱲ ᱛᱮᱜᱮ ᱤᱧ ᱢᱟ ᱡᱷᱟᱹᱞᱤ ᱥᱟᱱᱟᱧᱟ᱾ ᱱᱚᱰᱮ ᱵᱟᱹᱧ ᱛᱟᱵ ᱫᱟᱲᱮᱭᱟᱜ ᱠᱟᱱᱟ᱾ ᱵᱷᱤᱱᱰᱤᱧ ᱵᱮᱱᱟᱣᱮᱫᱼᱟ, ᱵᱷᱤᱱᱰᱤ᱾ ᱟᱨ ᱱᱚᱣᱟ ᱵᱷᱤᱱᱰᱤ ᱨᱮ ᱱᱟᱦᱟᱜ ᱪᱮᱫ ᱤᱧ ᱫᱚᱦᱚᱭᱟ, ᱚᱱᱟ ᱱᱟᱦᱟᱜ ᱵᱚᱱ ᱧᱮᱞᱟ, ᱦᱳᱭ ᱪᱮ᱾ ᱵᱷᱤᱰᱤᱭᱳ ᱢᱚᱴᱷᱮ ᱟᱞᱚᱯᱮ ᱥᱠᱤᱯᱟ, ᱛᱟᱦᱮᱱ ᱛᱟᱵᱚᱱ ᱯᱮ ᱠᱚᱱᱴᱤᱱᱤᱭᱩ ᱵᱷᱤᱰᱤᱭᱳ ᱨᱮ᱾ ᱟᱨ ᱧᱮᱞ ᱛᱟᱵᱚᱱ ᱯᱮ ᱱᱟᱦᱟᱜ ᱪᱮᱫ ᱤᱧ ᱫᱚᱦᱚᱭᱮᱫᱼᱟ᱾ ᱟᱹᱰᱤ ᱪᱚᱨᱚᱠ ᱜᱤᱫᱽᱨᱟᱹ ᱞᱮᱠᱟᱱ ᱵᱷᱤᱱᱰᱤᱧ ᱵᱮᱱᱟᱣ ᱠᱮᱜᱼᱟ᱾ ᱛᱚ ᱢᱤᱫᱴᱟᱝ ᱢᱚᱱᱮᱨᱮ ᱩᱝᱠᱤ ᱦᱤᱡᱩᱜᱼᱟ ᱡᱮ ᱪᱮᱫ ᱱᱚᱣᱟ ᱫᱚ ᱜᱤᱫᱽᱨᱟᱹ ᱞᱮᱠᱟᱱ ᱢᱤᱫᱴᱟᱝ ᱵᱷᱤᱱᱰᱤ ᱵᱮᱱᱟᱣ ᱠᱮᱜᱼᱟ, ᱪᱮᱫ ᱮᱱᱮᱡ ᱡᱚᱝᱟᱜ ᱞᱟᱹᱜᱤᱫ ᱥᱮ ᱪᱮᱫ? ᱫᱮᱭᱟ ᱠᱚ ᱵᱟᱵᱟᱫ ᱠᱤᱫᱤᱧᱟ, ᱨᱩᱵᱩᱜ ᱠᱚ ᱜᱮᱜᱮᱨ ᱠᱟᱱᱟ᱾ ᱟᱞᱮ ᱥᱚᱠᱛᱚ ᱠᱚ ᱨᱩᱵᱩᱜ ᱟᱠᱟᱫ ᱞᱮᱭᱟ᱾ ᱢᱩᱨᱢᱩᱲᱤ, ᱢᱩᱨᱢᱩᱲᱤ, ᱵᱩᱡᱷᱟᱹᱜ ᱟᱯᱮ ᱪᱮ ᱵᱟᱝᱟ ᱨᱩᱵᱩᱜ ᱠᱚᱛᱮ? ᱨᱩᱵᱩᱜ ᱦᱚᱸᱞᱮ ᱢᱮᱛᱟ ᱠᱚᱣᱟ, ᱢᱩᱨᱢᱩᱲᱤ ᱦᱚᱸ᱾ ᱱᱚᱜᱼᱚᱭ ᱵᱮᱱᱟᱣ ᱠᱮᱜᱼᱟᱹᱧ᱾ ᱛᱚᱵᱮ ᱪᱚᱞᱚ, ᱱᱚᱣᱟ ᱨᱮᱱᱟᱜ ᱠᱟᱹᱢᱤ ᱪᱮᱫ ᱢᱟᱲᱟᱝ ᱥᱮᱱ ᱧᱮᱞᱟᱵᱚᱱ, ᱦᱳᱭ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱟᱨᱟᱦᱤ ᱠᱚ ᱢᱮᱛᱟᱜᱼᱟ ᱟᱵᱚ ᱥᱮᱱ ᱫᱚ, ᱟᱨ ᱮᱴᱟᱜ ᱫᱤᱥᱚᱢ ᱥᱮᱱ ᱫᱚ ᱪᱮᱫ ᱠᱚ ᱢᱮᱛᱟᱜᱼᱟ ᱚᱱᱟ ᱢᱟ ᱵᱟᱹᱧ ᱵᱟᱲᱟᱭᱟ᱾ ᱛᱚ ᱟᱵᱚ ᱥᱮᱱ ᱫᱚ ᱱᱟᱜ ᱠᱟᱨᱟᱦᱤ ᱠᱚ ᱢᱮᱛᱟᱜᱼᱟ᱾ ᱟᱫᱚ ᱱᱚᱣᱟ ᱠᱟᱨᱟᱦᱤ ᱨᱮᱫᱚ ᱟᱲᱟᱜ ᱠᱚᱠᱚ ᱠᱚᱨᱦᱟᱭᱟ, ᱟᱨ ᱟᱢᱵᱽᱲᱟ ᱠᱚᱠᱚ ᱩᱛᱩᱭᱟᱠᱚ, ᱟᱨ ᱯᱤᱴᱷᱟᱹ ᱠᱚᱦᱚᱸ ᱠᱚ ᱨᱟᱯᱟᱜ ᱜᱮᱭᱟ᱾ ᱛᱚ ᱛᱮᱦᱮᱧ ᱢᱟ ᱱᱟᱦᱟᱜ ᱤᱧ ᱫᱚ ᱟᱲᱟᱜ ᱠᱚᱦᱚᱸ ᱵᱟᱹᱧ ᱠᱚᱨᱦᱟᱭᱟ ᱥᱮ ᱯᱤᱴᱷᱟᱹ ᱨᱟᱯᱟᱜ ᱦᱚᱸ ᱵᱟᱝᱟ᱾ ᱛᱚ ᱱᱚᱣᱟ ᱠᱟᱨᱟᱦᱤ ᱨᱮᱱᱟᱜ ᱱᱟᱦᱟᱜ ᱪᱮᱫ ᱠᱟᱹᱢᱤ ᱫᱮᱠᱷᱟᱣᱮᱫ ᱟᱹᱧ ᱱᱟᱦᱟᱜ, ᱦᱳᱭ ᱪᱮ, ᱚᱱᱟ ᱫᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱱᱟᱦᱟᱜ, ᱧᱮᱞᱟᱵᱚᱱ ᱢᱟᱲᱟᱝ ᱥᱮᱱ᱾ ᱛᱚᱵᱮ ᱪᱚᱞᱚ ᱥᱴᱟᱨᱴ ᱠᱟᱜ ᱞᱮᱠᱚ ᱵᱚᱱ, ᱦᱮᱸ ᱪᱮ, ᱟᱨᱟᱢᱵᱚᱭᱟᱵᱚᱱ᱾ ᱱᱚᱣᱟ ᱠᱟᱨᱟᱦᱤ ᱨᱮᱱᱟᱜ ᱠᱟᱹᱢᱤ ᱪᱮᱫ ᱱᱟᱦᱟᱜ ᱤᱧ ᱩᱫᱩᱜ ᱟᱯᱮᱭᱟ, ᱚᱱᱟ ᱪᱚᱞᱚ ᱵᱚᱱ ᱧᱮᱞᱟ ᱛᱚᱵᱮ, ᱦᱮᱸ᱾ ᱵᱷᱤᱱᱰᱤ ᱫᱚ ᱱᱤᱛᱚᱜ ᱱᱚᱰᱮ ᱫᱚᱦᱚ ᱠᱮᱜᱼᱟᱹᱧ, ᱟᱨ ᱱᱚᱣᱟ ᱠᱟᱨᱟᱦᱤ ᱚᱱᱟ ᱪᱮᱛᱟᱱ ᱨᱮ ᱫᱚᱦᱚ ᱠᱮᱜᱼᱟᱹᱧ᱾ ᱤᱱᱟᱹ ᱯᱚᱨᱮ ᱱᱚᱣᱟ ᱵᱟᱹᱞᱤ ᱱᱚᱰᱮᱧ ᱩᱵᱮᱜᱼᱟ᱾ ᱱᱚᱣᱟ ᱵᱟᱹᱞᱤ ᱪᱮᱫ ᱠᱷᱟᱹᱛᱤᱨ ᱤᱧ ᱩᱵ ᱠᱮᱜᱼᱟ ᱢᱟᱥᱮ? ᱱᱚᱣᱟ ᱵᱟᱹᱞᱤ ᱨᱮᱱᱟᱜ ᱠᱟᱹᱢᱤ ᱫᱚ ᱦᱩᱭᱩᱜ ᱠᱟᱱᱟ, ᱱᱚᱣᱟ ᱫᱚ ᱜᱟᱰᱟ ᱵᱟᱹᱞᱤ ᱠᱟᱱᱟ᱾ ᱟᱨ ᱱᱚᱣᱟ ᱵᱟᱹᱞᱤ ᱨᱮᱫᱚ ᱱᱟᱦᱟᱜ ᱱᱚᱜᱼᱚ ᱱᱚᱣᱟ ᱟᱹᱲᱩᱧ, ᱱᱚᱜᱼᱚ ᱱᱚᱣᱟ ᱟᱹᱲᱩ ᱱᱟᱦᱟᱜ ᱤᱧ ᱪᱟᱥ ᱞᱟᱹᱜᱤᱫ, ᱵᱩᱡᱷᱟᱹᱣ ᱪᱮ᱾ ᱮᱱᱠᱷᱟᱱ ᱱᱚᱣᱟ ᱵᱟᱹᱞᱤ ᱨᱮ, ᱱᱚᱣᱟ ᱢᱟ ᱮᱠᱪᱩᱭᱮᱞᱤ ᱦᱟᱥᱟ ᱨᱮᱠᱚ ᱛᱚᱯᱟᱭᱟ ᱦᱩᱱᱟᱹᱝ, ᱦᱮᱸ ᱪᱮ? ᱦᱟᱥᱟ ᱨᱮ ᱵᱟᱝ ᱛᱚᱯᱟ ᱠᱟᱛᱮ ᱪᱮᱫ ᱠᱷᱟᱹᱛᱤᱨ ᱱᱚᱜᱼᱚ ᱱᱚᱣᱟ ᱵᱟᱹᱞᱤ ᱨᱮᱫᱚᱧ ᱛᱚᱯᱟᱭᱟ ᱢᱟᱥᱮ? ᱱᱚᱣᱟ ᱠᱷᱟᱹᱛᱤᱨ ᱡᱮ ᱱᱚᱜᱼᱚ ᱱᱟ ᱡᱮ ᱱᱚᱜᱼᱚᱭ ᱨᱮᱦᱮᱫ ᱵᱟᱭ ᱚᱰᱚᱠ ᱟᱠᱟᱱᱟ, ᱚᱱᱟ ᱨᱮᱦᱮᱫ ᱞᱟᱜᱮ ᱫᱷᱟᱨᱟ ᱚᱰᱚᱠᱚᱜᱼᱟ᱾ ᱚᱸᱰᱮ ᱠᱷᱚᱱᱟᱜ ᱚᱰᱚᱠ ᱠᱟᱛᱮ ᱛᱟᱭᱚᱢ ᱫᱚ ᱱᱟᱦᱟᱜ ᱚᱠᱟᱨᱮ ᱱᱟᱦᱟᱜ ᱤᱧ ᱨᱚᱦᱚᱭᱮᱜᱼᱟ ᱱᱟᱦᱟᱜ, ᱚᱱᱟ ᱱᱟᱦᱟᱜ ᱤᱧ ᱫᱮᱠᱷᱟᱣ ᱟᱯᱮᱭᱟ᱾ ᱡᱮ ᱢᱟᱱᱮ ᱱᱚᱣᱟ ᱟᱹᱲᱩ ᱪᱟᱥ ᱨᱮᱱᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱯᱮᱭᱟ᱾ ᱛᱚ ᱱᱤᱛᱚᱜ ᱫᱚ ᱪᱚᱞᱚ ᱱᱚᱣᱟ ᱟᱹᱲᱩ ᱱᱚᱰᱮᱧ ᱛᱚᱯᱟ ᱠᱟᱜ ᱞᱮᱜᱮ᱾ ᱚᱱᱟ ᱥᱚᱠᱛᱚ ᱜᱟᱹᱦᱤᱨ ᱫᱚ ᱵᱟᱹᱧ ᱛᱚᱯᱟᱭᱮᱜᱼᱟ ᱱᱟᱦᱟᱜ, ᱡᱟᱥᱴ ᱠᱷᱟᱹᱞᱤ ᱤᱭᱟᱹ ᱞᱮᱠᱟ, ᱢᱟᱱᱮ ᱛᱚᱯᱟᱜ ᱞᱮᱠᱟ, ᱦᱳᱭ ᱪᱮ᱾ ᱩᱱᱟᱹᱜ ᱜᱟᱹᱦᱤᱨ ᱫᱚ ᱵᱟᱹᱧ ᱛᱚᱯᱟᱭᱮᱜᱼᱟ ᱱᱟᱦᱟᱜ᱾ ᱛᱚᱯᱟ ᱠᱮᱜᱼᱟᱹᱧ ᱱᱤᱛᱚᱜ᱾ ᱛᱟᱨᱯᱚᱨᱮ ᱱᱤᱛᱚᱜ ᱫᱚ ᱫᱟᱜ ᱤᱧ ᱫᱩᱞ ᱧᱚᱜᱟᱜᱼᱟ᱾ ᱰᱷᱮᱨ ᱫᱟᱜ ᱵᱟᱵᱚᱱ ᱫᱩᱞᱟ, ᱱᱚᱣᱟ ᱠᱟᱨᱟᱦᱤ ᱠᱟᱱᱟ ᱥᱮ, ᱵᱟᱠᱷᱟᱱ ᱪᱟᱯᱮ ᱩᱛᱟᱹᱨᱚᱜᱼᱟ ᱱᱟᱦᱟᱜ᱾ ᱠᱟᱹᱴᱤᱡ ᱛᱟᱞᱟᱝ ᱜᱮᱵᱚᱱ ᱫᱩᱞᱟᱜ ᱠᱟᱱᱟ᱾ ᱚᱱᱟ ᱵᱚᱥᱛᱟ ᱛᱮᱵᱚᱱ ᱛᱮᱱ ᱮᱥᱮᱫ ᱠᱟᱜᱼᱟ᱾ ᱦᱩᱭᱮᱱᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱟᱞᱜᱟ ᱫᱷᱟᱨᱟ, ᱟᱞᱜᱟ ᱫᱚ ᱵᱟᱝ, ᱚᱞᱜᱟ ᱧᱚᱜ ᱫᱷᱟᱨᱟ ᱜᱮᱭᱟ᱾ ᱪᱮᱫᱟᱜ ᱥᱮ ᱛᱮᱦᱮᱧ ᱡᱚ ᱱᱚᱣᱟ ᱡᱟᱦᱟᱸ ᱡᱚ ᱵᱟᱹᱧ ᱫᱮᱠᱷᱟᱣᱟᱫ ᱯᱮᱭᱟ ᱟᱹᱲᱩ ᱪᱟᱥ ᱵᱷᱤᱰᱤᱭᱳ, ᱟᱹᱲᱩ ᱪᱟᱥ, ᱚᱱᱟ ᱫᱚ ᱤᱧ ᱫᱚ ᱚᱠᱚᱭ ᱦᱚᱸ ᱵᱟᱠᱚ ᱞᱟᱹᱭ ᱟᱠᱟᱫᱤᱧᱟ᱾ ᱚᱱᱟ ᱫᱚ ᱤᱧ ᱫᱚ ᱤᱭᱩᱴᱩᱵᱽ ᱨᱮᱜᱮᱧ ᱧᱮᱞ ᱞᱮᱫ ᱛᱟᱦᱮᱸᱫ᱾ ᱟᱫᱚ ᱛᱮᱦᱮᱧ ᱜᱤᱧ ᱧᱮᱞ ᱠᱮᱜᱼᱟ ᱨᱤᱥᱮᱱᱴᱞᱤ᱾ ᱟᱫᱚ ᱵᱷᱟᱹᱵᱤ ᱠᱮᱜᱼᱟᱹᱧ, ᱦᱟᱯᱮ ᱥᱮ ᱱᱚᱝᱠᱟ ᱢᱮᱛᱷᱚᱰ ᱛᱮ ᱤᱧ ᱦᱚᱸᱧ ᱪᱟᱥ ᱜᱮᱞᱟᱭᱟ, ᱡᱩᱫᱤ ᱜᱟᱱᱚᱜᱼᱟ᱾ ᱜᱟᱱᱚᱜ ᱠᱷᱟᱱ ᱢᱟ ᱱᱟᱯᱟᱭ ᱠᱟᱛᱷᱟ ᱜᱮ, ᱟᱨ ᱵᱟᱭ ᱜᱟᱱᱚᱜᱼᱟ ᱢᱮᱱᱠᱷᱟᱱ ᱫᱚ ᱚᱱᱟ ᱦᱚᱸ ᱱᱟᱯᱟᱭ ᱠᱟᱛᱷᱟ ᱜᱮ᱾ ᱛᱚ ᱦᱟᱯᱮ ᱥᱮᱧ ᱪᱮᱥᱴᱟ ᱟᱠᱟᱫ, ᱜᱟᱱᱚᱜ ᱠᱟᱱᱟ ᱥᱮ ᱵᱟᱭ ᱜᱟᱱᱚᱜ ᱠᱟᱱᱟ ᱱᱟᱦᱟᱜ᱾ ᱱᱚᱣᱟ ᱛᱮᱦᱮᱧ ᱱᱟᱦᱟᱜ ᱤᱧ ᱵᱮᱱᱟᱣ ᱠᱮᱜᱼᱟ ᱥᱮ, ᱚᱱᱮ ᱡᱮᱧ ᱚᱫᱟ ᱠᱟᱛᱮ ᱤᱧ ᱫᱚᱦᱚ ᱟᱠᱟᱫᱼᱟ ᱱᱟᱦᱟᱜ, ᱟᱡᱟᱜ ᱚᱱᱟ ᱪᱮᱨᱚ ᱠᱚ ᱚᱰᱚᱠᱚᱜ ᱞᱟᱹᱜᱤᱫ ᱛᱮ᱾ ᱛᱚ ᱚᱱᱟ ᱱᱟᱦᱟᱜ 3 ᱢᱟᱦᱟ ᱴᱟᱭᱤᱢᱮ ᱞᱟᱹᱭ ᱟᱠᱟᱫᱼᱟ, 3 ᱢᱟᱦᱟ ᱯᱚᱨᱮ ᱱᱟᱦᱟᱜ ᱚᱱᱟ ᱪᱮᱨᱚ ᱛᱮᱫ ᱛᱟᱭ ᱚᱰᱚᱠᱚᱜᱼᱟ᱾ ᱚᱱᱟ ᱪᱮᱨᱚ ᱚᱰᱚᱠ ᱞᱮᱱᱠᱷᱟᱱ ᱫᱚ ᱱᱟᱦᱟᱜ ᱟᱫᱚ ᱦᱟᱥᱟ ᱨᱮ ᱱᱟᱦᱟᱜ ᱤᱧ ᱛᱚᱯᱟᱭᱟ᱾ ᱫᱮᱠᱷᱟ ᱡᱟᱣ ᱛᱤᱱᱟᱹᱜ ᱢᱟᱱᱮ ᱱᱟᱦᱟᱜ ᱥᱟᱠᱥᱮᱥᱚᱜ ᱠᱟᱹᱱᱟᱹᱧ ᱥᱮ ᱵᱟᱝᱟ ᱡᱮ ᱱᱚᱣᱟ ᱯᱨᱚᱥᱮᱥ ᱛᱮ ᱟᱹᱞᱩ ᱪᱟᱥ᱾ ᱟᱨ ᱱᱤᱭᱟᱹ ᱯᱚᱨᱮ ᱫᱚ ᱱᱟᱦᱟᱜ ᱟᱨ ᱢᱤᱫᱴᱟᱝ ᱵᱤᱞᱟᱹᱛ ᱵᱮᱸᱜᱟᱲ ᱚᱱᱠᱟ ᱜᱮ ᱪᱟᱥ ᱢᱮᱱᱟᱜ ᱟᱹᱱᱤᱡ, ᱚᱱᱟ ᱫᱚ ᱱᱤᱛᱚᱜ ᱨᱮ ᱵᱟᱹᱧ ᱞᱟᱹᱭᱟ, ᱵᱟᱝᱠᱷᱟᱱ ᱫᱚ ᱱᱟᱦᱟᱜ ᱢᱟᱨᱮᱜᱼᱟ, ᱵᱟᱯᱮ ᱧᱮᱞ ᱛᱤᱧᱟᱹ ᱱᱟᱦᱟᱜ ᱤᱧᱟᱹᱜ ᱵᱷᱤᱰᱤᱭᱳ᱾ ᱛᱚ ᱚᱱᱟ ᱨᱮᱱᱟᱜ ᱵᱷᱤᱰᱤᱭᱳ ᱱᱟᱦᱟᱜ ᱢᱤᱫ ᱫᱤᱱᱤᱧ ᱟᱹᱜᱩᱭᱟ, ᱚᱱᱟ ᱦᱚᱸᱧ ᱧᱮᱞ ᱠᱟᱜᱼᱟ, ᱚᱱᱟ ᱦᱚᱸ ᱛᱮᱦᱮᱧ ᱜᱤᱧ ᱧᱮᱞ ᱟᱠᱟᱜᱼᱟ᱾ ᱛᱚ ᱟᱹᱰᱤ ᱠᱷᱩᱥᱤᱧ ᱵᱩᱡᱷᱟᱹᱣ ᱠᱟᱜᱼᱟ, ᱚᱱᱟ ᱞᱟᱹᱜᱤᱫ ᱦᱚᱸ ᱨᱮᱰᱤ ᱠᱟᱹᱱᱟᱹᱧ᱾ ᱦᱟᱯᱮ ᱱᱟᱥᱮᱱᱟᱜ ᱡᱟᱥᱴ ᱞᱤᱧ ᱫᱮᱠᱷᱟᱣ ᱧᱚᱜ ᱟᱯᱮᱭᱟ, ᱦᱳᱭ ᱥᱮ᱾ ᱚᱱᱟ ᱫᱚ ᱱᱟᱦᱟᱜ ᱱᱚᱜᱼᱚ ᱱᱚᱣᱟ ᱨᱤᱧ ᱪᱟᱥ ᱞᱟᱹᱜᱤᱫ, ᱱᱚᱜᱼᱚ ᱱᱚᱣᱟ ᱨᱮ ᱱᱟᱦᱟᱜ ᱤᱧ ᱪᱟᱥᱟ᱾ ᱟᱨ ᱚᱱᱟ ᱫᱚ ᱛᱮᱦᱮᱧ ᱫᱚ ᱵᱟᱹᱧ ᱞᱟᱹᱭᱟ ᱚᱱᱟ ᱵᱟᱨᱮ ᱛᱮᱫᱚ, ᱚᱠᱟ ᱦᱤᱞᱳᱜ ᱱᱟᱦᱟᱜ ᱤᱧ ᱟᱹᱜᱩᱭᱟ ᱚᱱᱟ ᱵᱷᱤᱰᱤᱭᱳ, ᱤᱱᱟᱹ ᱦᱤᱞᱳᱜ ᱱᱟᱦᱟᱜ ᱵᱮᱥ ᱪᱮᱨᱦᱟ ᱮᱦᱚᱵ ᱠᱷᱚᱱ ᱢᱩᱪᱟᱹᱫ ᱤᱧ ᱞᱟᱹᱭᱟ᱾ ᱦᱳᱭ ᱪᱮ, ᱱᱚᱜᱼᱚ ᱱᱚᱣᱟ ᱵᱚᱴᱚᱨ ᱨᱮ ᱱᱟᱦᱟᱜ ᱤᱧ ᱪᱟᱥᱟ᱾ ᱠᱷᱟᱹᱞᱤ ᱱᱤᱱᱟᱹᱜ ᱛᱮ ᱵᱟᱰᱟᱭ ᱠᱚᱜ ᱯᱮ, ᱵᱚᱴᱚᱨ ᱨᱤᱧ ᱪᱟᱥᱟ ᱱᱟᱦᱟᱜ ᱵᱤᱞᱟᱹᱛ ᱵᱮᱸᱜᱟᱲ᱾ ᱟᱹᱞᱩ ᱪᱟᱥ ᱵᱤᱥᱚᱭ ᱛᱤᱧ ᱞᱟᱹᱭᱟᱫ ᱵᱚᱱᱟ ᱥᱮ, ᱚᱱᱟ ᱠᱷᱟᱹᱛᱤᱨ ᱤᱧ ᱢᱟ ᱵᱷᱟᱹᱵᱤ ᱤᱧ ᱚᱞᱚᱜ ᱫᱷᱟᱨᱟ ᱜᱤᱧ᱾ ᱛᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱞᱟᱹᱭ ᱛᱟᱵᱚᱱ ᱯᱮ ᱱᱟᱦᱟᱜ, ᱦᱳᱭ ᱪᱮ, ᱚᱞᱚᱜ ᱜᱮ ᱥᱮ ᱥᱮᱢ ᱜᱮ? ᱢᱟᱱᱮ ᱡᱟᱣ ᱪᱮᱫ ᱞᱮᱠᱟ ᱵᱷᱤᱰᱤᱭᱳᱧ ᱟᱹᱜᱩᱭ ᱛᱟᱦᱮᱸᱫ ᱚᱱᱠᱟ ᱜᱮᱯᱮ ᱵᱩᱡᱷᱟᱹᱣ ᱠᱮᱜᱼᱟ ᱥᱮ ᱠᱤᱪᱷᱤᱴᱟ ᱠᱟᱹᱴᱤᱡ ᱟᱞᱟᱜᱽ ᱫᱷᱟᱨᱟ ᱧᱚᱜ ᱯᱮ ᱵᱩᱡᱷᱟᱹᱣ ᱠᱟᱜᱼᱟ? ᱚᱠᱚᱭ ᱯᱷᱳᱱ ᱠᱮᱫ ᱨᱮ? ᱜᱟᱛᱮ ᱠᱚ, ᱱᱚᱣᱟ ᱚᱲᱟᱜ ᱵᱷᱤᱛᱨᱤ ᱨᱮ ᱟᱹᱞᱩ ᱵᱚᱱ ᱪᱟᱥ ᱠᱮᱜᱼᱟ᱾ ᱪᱚᱞᱚ ᱱᱤᱛᱚᱜ ᱫᱚ ᱠᱟᱹᱴᱤᱡ ᱵᱟᱦᱨᱮ ᱥᱮᱱ ᱵᱚᱱ ᱫᱟᱬᱟ ᱵᱟᱲᱟ ᱟᱹᱜᱩᱭ ᱞᱟᱹᱜᱤᱫ, ᱦᱳᱭ ᱪᱮ᱾ ᱚᱠᱚᱭ ᱠᱚ ᱚᱠᱟ ᱠᱚᱨᱮ ᱪᱮᱫ ᱠᱚᱠᱚ ᱪᱤᱠᱟᱹᱭᱮᱫᱼᱟ, ᱪᱮᱫ ᱠᱚᱠᱚ ᱨᱚᱯᱚᱲ ᱠᱟᱱᱟ, ᱪᱮᱫ ᱫᱨᱤᱥᱥᱚ ᱠᱚ ᱢᱮᱱᱟᱜᱼᱟ ᱟᱹᱱᱤᱡ, ᱪᱮᱫ ᱥᱤᱱ ᱠᱚ ᱢᱮᱱᱟᱜᱼᱟ ᱟᱹᱱᱤᱡ, ᱪᱮᱫ ᱠᱚ ᱫᱟᱨᱮ ᱠᱟᱱᱟ, ᱪᱮᱫ ᱠᱚ ᱡᱚ ᱠᱟᱱᱟ, ᱪᱮᱫ ᱠᱚ ᱵᱟᱦᱟ ᱠᱟᱱᱟ, ᱚᱱᱟ ᱠᱚ ᱡᱮᱛᱮ ᱠᱟᱹᱴᱤᱡ ᱵᱚᱱ ᱧᱮᱞ ᱟᱹᱜᱩ ᱧᱚᱜᱟ᱾ ᱛᱚᱵᱮ ᱪᱚᱞᱚ ᱵᱚᱱ ᱥᱮᱱᱚᱜᱼᱟ ᱵᱟᱦᱨᱮ ᱥᱮᱱ, ᱠᱟᱹᱴᱤᱡ ᱵᱚᱱ ᱫᱟᱬᱟ ᱵᱟᱲᱟ ᱟᱹᱜᱩᱭ ᱞᱟᱹᱜᱤᱫ᱾